ᱪᱟᱯᱯᱟᱞ ᱟᱢᱟᱜ ᱵᱟᱛᱮ ᱛᱟᱱᱦᱟ ᱛᱟᱱᱦᱟ ᱭᱟᱛᱮ᱾ ᱥᱮᱛᱟᱜ ᱛᱤᱠᱤᱱ ᱪᱟᱸᱫᱳ ᱦᱟᱹᱥᱩᱨ ᱧᱟᱯᱟᱢ ᱥᱟᱱᱟᱧ ᱟᱢ ᱥᱚᱸᱜᱮ᱾ ᱫᱤᱞ ᱟᱨ ᱫᱷᱟᱲᱠᱟᱱ ᱥᱟᱱᱟᱢᱮᱢ ᱵᱮᱪᱮᱱ ᱠᱮᱫ ᱛᱤᱧ᱾ ᱥᱳ ᱜᱟᱭᱥ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱚᱱ ᱥᱚᱨᱮᱱ ᱟᱨ ᱱᱚᱣᱟ HM Soren YouTube channel ᱨᱮ ᱥᱟᱹᱜᱩᱱ ᱫᱟᱨᱟᱢ ᱯᱮ ᱜᱟᱛᱮ᱾ ᱟᱢ ᱢᱟ ᱜᱩᱛᱤ ᱠᱚᱲᱟ, ᱤᱧ ᱢᱟ ᱚᱞᱚᱜ ᱠᱩᱲᱤ, ᱪᱟᱜ ᱮᱢ ᱯᱟᱸᱡᱟᱭᱤᱧᱟᱹ ᱮᱥᱠᱟᱨ ᱦᱚᱨ ᱨᱮ᱾ ᱛᱚᱵᱮ ᱜᱟᱛᱮ ᱠᱚ, ᱱᱚᱜᱼᱚᱭ ᱵᱷᱤᱰᱤᱭᱳ ᱯᱮ ᱧᱮᱞ ᱠᱮᱫ ᱛᱟᱵᱚᱱ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱛᱤ ᱠᱚᱲᱟ ᱚᱞᱚᱜ ᱠᱩᱲᱤ᱾ ᱟᱨ ᱱᱚᱣᱟ ᱫᱚᱠᱤᱱ ᱠᱟᱥᱴ ᱞᱮᱠᱟ ᱫᱚᱠᱤᱱ ᱠᱟᱹᱢᱤ ᱟᱠᱟᱫᱟ ᱠᱟᱨᱟᱱ ᱮᱱᱰ ᱫᱤᱵᱮᱭᱟ᱾ ᱟᱨ ᱡᱟᱦᱟᱸᱭ ᱥᱮᱨᱮᱧ ᱠᱟᱜ ᱮ, ᱩᱱᱤ ᱫᱚᱭ ᱦᱩᱭᱩᱜ ᱠᱟᱱᱟ ᱨᱟᱡᱩ ᱥᱚᱨᱮᱱ ᱟᱨ ᱜᱩᱰᱰᱤ ᱦᱮᱢᱵᱨᱚᱢ ᱜᱟᱛᱮ ᱠᱚ᱾ ᱟᱨ ᱰᱟᱭᱨᱮᱠᱴᱚᱨ ᱫᱚᱭ ᱦᱩᱭᱩᱜ ᱠᱟᱱᱟᱭ ᱥᱩᱨᱚᱡᱽ ᱴᱩᱰᱩ᱾ ᱟᱨ ᱞᱤᱨᱤᱠᱥ ᱫᱚᱭ ᱡᱟᱦᱟᱸᱭ ᱚᱞ ᱟᱠᱟᱫ, ᱩᱱᱤ ᱫᱚ ᱨᱟᱢ ᱥᱚᱨᱮᱱ᱾ ᱟᱨ ᱢᱤᱣᱡᱤᱠ ᱫᱚ CS brothers ᱨᱮ ᱢᱤᱣᱡᱤᱠ ᱠᱟᱫᱟ ᱜᱟᱛᱮ ᱠᱚ᱾ ᱟᱨ ᱱᱚᱣᱟ ᱫᱚ ᱮᱰᱤᱴ ᱠᱟᱫᱟᱭ CS ᱢᱚᱝᱜᱚᱞ ᱦᱮᱢᱵᱨᱚᱢ᱾ ᱟᱨ ᱛᱚᱵᱮ ᱜᱟᱛᱮ ᱠᱚ, ᱱᱚᱣᱟ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱠᱷᱟᱡ ᱫᱚ ᱠᱩᱸᱭᱰᱤ ᱢᱤᱨᱩ ᱯᱨᱚᱰᱟᱠᱥᱚᱱ ᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱚᱱᱟ ᱨᱮᱜᱮ ᱦᱤᱡᱩᱜᱼᱟ᱾ ᱮᱥᱮᱞ ᱩᱥᱩᱞ ᱯᱮᱲᱟ ᱢᱟᱠᱩ ᱵᱚᱸᱜᱟ ᱠᱩᱲᱤ ᱨᱩᱯ ᱛᱟᱢ᱾ ᱮᱥᱮᱞ ᱩᱥᱩᱞ ᱯᱮᱲᱟ ᱢᱟᱠᱩ ᱵᱚᱸᱜᱟ ᱠᱩᱲᱤ ᱨᱩᱯ ᱛᱟᱢ᱾ ᱫᱤᱥᱟᱹ ᱞᱚᱥᱚᱭ ᱯᱟᱹᱧᱪᱤ ᱥᱟᱹᱲᱤ, ᱪᱟᱜ ᱤᱧ ᱫᱤᱥᱟᱹ ᱢᱮᱭᱟ ᱜᱤᱫᱟᱹᱨ, ᱟᱢ ᱜᱮ ᱥᱟᱨᱟ ᱜᱷᱟᱹᱲᱤ᱾ ᱳ, ᱟᱢ ᱜᱮ ᱥᱟᱨᱟ ᱜᱷᱟᱹᱲᱤ᱾ ᱜᱟᱛᱮ ᱠᱚ, ᱱᱚᱣᱟ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱮᱥᱮᱞ ᱩᱥᱩᱞ᱾ ᱟᱨ ᱱᱚᱣᱟ ᱨᱮᱱ ᱦᱤᱨᱳ ᱦᱤᱨᱳᱭᱤᱱ ᱞᱮᱠᱟ ᱛᱮᱠᱤᱱ ᱠᱟᱹᱢᱤ ᱟᱠᱟᱫᱟ ᱥᱴᱮᱱᱞᱤ ᱦᱮᱢᱵᱨᱚᱢ ᱟᱨ ᱟᱥᱟ ᱠᱤᱨᱚᱱ ᱜᱟᱛᱮ ᱠᱚ᱾ ᱟᱨ ᱰᱟᱭᱨᱮᱠᱴᱚᱨ ᱫᱚᱠᱚ ᱮᱢ ᱠᱟᱫᱟ ᱥᱩᱫᱷᱤᱨ ᱦᱮᱢᱵᱨᱚᱢ ᱟᱨ ᱯᱨᱚᱰᱭᱩᱥᱟᱨ ᱫᱚ ᱦᱩᱭᱩᱜ ᱠᱟᱱᱟ ᱡᱳᱥᱮᱯᱷ ᱦᱮᱢᱵᱨᱚᱢ᱾ ᱟᱨ ᱡᱟᱦᱟᱸᱭ ᱥᱮᱨᱮᱧ ᱠᱟᱜ, ᱩᱱᱤ ᱫᱚ ᱦᱩᱭᱩᱜ ᱠᱟᱱ ᱛᱟᱵᱚᱱᱟ ᱨᱟᱡᱩ ᱥᱚᱨᱮᱱ ᱫᱟ᱾ ᱟᱨ ᱡᱟᱦᱟᱸᱭ ᱚᱞ ᱟᱠᱟᱫ ᱱᱤᱭᱟᱹ ᱴᱟᱠᱨᱟ ᱴᱩᱠᱨᱤ ᱥᱟᱵᱫᱚ ᱡᱚᱲᱟᱣ ᱠᱟᱛᱮ ᱡᱚᱱ ᱮᱢᱟᱱᱩᱭᱮᱞ ᱥᱚᱨᱮᱱ᱾ ᱟᱨ ᱢᱤᱣᱡᱤᱠ ᱫᱚᱭ ᱮᱢ ᱠᱟᱫᱟ CS brothers. ᱟᱨ ᱱᱤᱭᱟᱹ ᱫᱚ ᱟᱹᱰᱤ ᱩᱥᱟᱹᱨᱟ ᱜᱮ ᱥᱟᱹᱨᱤ ᱥᱟᱱᱛᱟᱞ ᱯᱨᱮᱡᱮᱱᱴ ᱭᱩᱴᱩᱵᱽ ᱪᱮᱱᱮᱞ ᱨᱮ ᱦᱤᱡᱩᱜ ᱦᱟᱸᱜ ᱜᱟᱛᱮ ᱠᱚ, ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱵᱟᱛᱮ ᱛᱟᱱᱦᱟ ᱛᱟᱱᱦᱟ ᱭᱟᱛᱮ ᱥᱮᱛᱟᱜ ᱛᱤᱠᱤᱱ ᱪᱟᱸᱫᱳ ᱦᱟᱹᱥᱩᱨ ᱧᱟᱯᱟᱢ ᱥᱟᱱᱟᱧ ᱟᱢ ᱥᱚᱸᱜᱮ᱾ ᱫᱤᱞ ᱟᱨ ᱫᱷᱟᱲᱠᱟᱱ ᱥᱟᱱᱟᱢᱮᱢ ᱵᱮᱪᱮᱱ ᱠᱮᱫ ᱛᱤᱧ᱾ ᱥᱮᱨᱮᱧ ᱨᱮᱱᱟᱜ ᱫᱚ ᱦᱩᱭᱩᱜ ᱠᱟᱱᱟ ᱯᱟᱞ ᱯᱟᱞ᱾ ᱟᱨ ᱦᱤᱨᱳ ᱟᱨ ᱦᱤᱨᱳᱭᱤᱱ ᱞᱮᱠᱟ ᱛᱮᱠᱤᱱ ᱠᱟᱹᱢᱤ ᱟᱠᱟᱫᱟ ᱯᱤᱱᱴᱩ ᱟᱨ ᱞᱚᱞᱤᱛᱟ᱾ ᱟᱨ ᱥᱮᱨᱮᱧ ᱫᱚᱭ ᱦᱩᱭᱩᱜ ᱠᱟᱱᱟ ᱟᱵᱚᱨᱮᱱ ᱡᱟᱱᱮ ᱢᱟᱱᱮ ᱥᱴᱮᱯᱷᱟᱱ ᱫᱟᱫᱟ, ᱟᱨ ᱢᱤᱣᱡᱤᱠ ᱫᱚᱭ ᱮᱢ ᱠᱟᱫᱟ ᱯᱚᱨᱤᱛᱳᱥ ᱫᱟ, ᱟᱨ ᱡᱟᱦᱟᱸᱭ ᱚᱞ ᱟᱠᱟᱫ ᱩᱱᱤ ᱫᱚᱭ ᱦᱩᱭᱩᱜ ᱠᱟᱱ ᱛᱟᱵᱚᱱᱟ ᱥᱟᱢᱞᱟᱞ ᱢᱟᱨᱟᱱᱰᱤ, ᱟᱨ ᱠᱮᱢᱮᱨᱟ ᱢᱮᱱ ᱫᱚ ᱵᱤᱨ, ᱟᱨ ᱰᱟᱭᱨᱮᱠᱴᱚᱨ ᱞᱮᱠᱟ ᱫᱚ ᱢᱮᱱᱟᱭ ᱠᱟᱫᱮᱭᱟ ᱫᱤᱱᱮᱥ ᱦᱮᱢᱵᱨᱚᱢ, ᱟᱨ ᱮᱰᱤᱴᱟᱨ ᱫᱚ ᱫᱤᱱᱮᱥ ᱴᱩᱰᱩ, ᱟᱨ ᱯᱨᱚᱰᱭᱩᱥᱟᱨ ᱥᱚᱨᱮᱥ ᱫᱟ᱾ ᱟᱨ ᱱᱤᱭᱟᱹ ᱫᱚ ᱟᱹᱰᱤ ᱩᱥᱟᱹᱨᱟ ᱜᱮ ᱨᱟᱢᱮᱥᱣᱚᱨ ᱯᱨᱚᱰᱟᱠᱥᱚᱱ ᱤᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱦᱤᱡᱩᱜᱼᱟ ᱜᱟᱛᱮ ᱠᱚ, ᱚᱱᱟ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱥᱟᱶᱛᱮ ᱱᱚᱣᱟ ᱤᱧᱟᱹᱜ HM Soren YouTube channel ᱦᱚᱸ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱜᱟᱛᱮ ᱠᱚ᱾ ᱥᱟᱱᱟᱢ ᱠᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ᱾